ᱯᱟᱹᱪᱷᱞᱟᱹ ᱧᱚᱜᱚᱜ, ᱯᱟᱹᱪᱷᱞᱟᱹ ᱧᱚᱜᱚᱜ ᱯᱮ ᱥᱮ ᱦᱟᱯᱮ, ᱦᱟᱯᱮ᱾ ᱢᱤᱫᱴᱟᱝ ᱟᱵᱚ ᱵᱚ ᱠᱟᱹᱢᱤ ᱜᱚᱫᱟ, ᱚᱠᱚᱭ ᱦᱚᱸ ᱵᱟᱹᱱᱩᱜ ᱠᱚᱣᱟ, ᱩᱱᱠᱩ ᱢᱟᱱᱮ ᱡᱩᱛ ᱪᱷᱩᱴᱟᱹᱣ ᱠᱟᱱᱟ᱾ ᱦᱮᱱᱟᱭ ᱜᱮᱭᱟ ᱢᱤᱫᱴᱟᱝ᱾ ᱟᱨᱠᱤ ᱟᱨ ᱢᱤᱫᱴᱟᱝ ᱦᱮᱱᱟᱭ ᱫᱚ ᱦᱟᱸᱜ᱾ ᱜᱟᱞᱢᱟᱨᱟᱣ ᱧᱚᱜ ᱥᱟᱭᱤᱰ ᱫᱚᱦᱚᱭ ᱢᱮ᱾ দেখাও, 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 দেখাও। ᱟᱪᱪᱷᱟ, ᱢᱟ, ᱢᱟ, ᱛᱟᱵᱚᱱ ᱞᱚᱜᱚᱱ ᱞᱚᱜᱚᱱ᱾ ᱠᱮᱢᱮᱨᱟ ᱵᱟᱞᱟ ᱚᱠᱚᱭ ᱠᱟᱱᱟᱭ? ᱢᱟᱵᱟᱫᱤ ᱞᱮᱠᱟ ᱟᱞᱮ ᱫᱚᱞᱮ ᱧᱮᱞᱚᱜ ᱠᱟᱱᱟ᱾ ᱠᱮᱢᱮᱨᱟ ᱵᱟᱞᱟ᱾ ᱠᱮᱢᱮᱨᱟ ᱵᱟᱞᱟ ᱵᱮᱥᱤ ᱨᱟᱦᱟ ᱚᱱᱟ ᱠᱮᱢᱮᱨᱟ ᱵᱟᱞᱟ᱾ ᱠᱮᱢᱮᱨᱟ ᱵᱟᱞᱟ ᱢᱟᱥᱮ᱾ ᱦᱮᱸ, ᱚᱱᱟ ᱫᱚ, ᱚᱱᱟ ᱫᱚ᱾ ᱚ, ᱠᱮᱢᱮᱨᱟ ᱵᱟᱞᱟ, ᱢᱮᱰᱚᱢ᱾ ᱟᱪᱪᱷᱟ᱾ ᱵᱷᱚᱞ ᱠᱚᱨᱤ ᱫᱮᱠᱷᱵᱟ᱾ ᱦᱳᱭ, ᱟᱹᱨᱩᱵᱮ ᱢᱮ, ᱢᱟᱹᱭ, ᱛᱩ ᱟᱭᱳ᱾ ᱟᱨ ᱢᱤᱫᱴᱤᱡ᱾ ᱩᱱᱤ ᱫᱚ ᱦᱟᱯᱮ ᱴᱩ ᱟᱭᱳ ᱟᱹᱣᱨᱤ ᱟᱹᱨᱩᱵᱮ ᱫᱚ᱾ ᱴᱩ ᱟᱭᱳ ᱟᱹᱨᱩᱵᱮ᱾ ᱚᱱᱮ ᱫᱚ? ᱵᱷᱮᱜᱟᱨ ᱵᱟᱹᱴᱤ ᱦᱩᱱᱟᱹᱝ ᱵᱷᱮᱜᱟᱨ᱾ ᱚᱱᱟ ᱵᱷᱮᱜᱟᱨ ᱵᱟᱹᱴᱤ ᱟᱹᱨᱩᱵᱮ᱾ ᱟᱫᱚ ᱵᱟᱨᱭᱟ ᱠᱟ᱾ ᱦᱟᱱᱮ ᱟᱨᱚ ᱪᱮᱛᱟᱱ ᱥᱮᱫ ᱢᱩᱪᱟᱹᱫ ᱮᱱᱟ᱾ ᱠᱟᱛᱷᱟ ᱜᱮ ᱡᱚᱦᱟᱨ ᱢᱮ᱾ ᱥᱟᱢᱟᱱ ᱠᱚ ᱟᱹᱜᱩ ᱞᱮᱜᱮ᱾ ᱢᱟᱲᱟᱝ ᱢᱮ, ᱢᱟᱲᱟᱝ ᱢᱮ᱾ ᱦᱟᱯᱮ, ᱦᱟᱯᱮ, ᱵᱟᱹᱭ ᱵᱟᱹᱭ ᱛᱮ, ᱵᱟᱹᱭ ᱵᱟᱹᱭ ᱤᱧ ᱪᱟᱞᱟᱜᱼᱟ᱾ ᱚᱠᱟᱨᱮ ᱯᱮ ᱟᱨᱮᱡ ᱦᱚᱪᱚᱭᱮ ᱠᱟᱱᱟ? ᱱᱚᱰᱮ ᱜᱮᱪᱮ? ᱫᱩᱣᱟᱹᱨ ᱨᱮᱜᱮ᱾ ᱟᱨᱮᱡ ᱢᱮ᱾ ᱦᱟᱯᱮ, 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 ᱦᱟᱯᱮ᱾ ᱥᱤᱢ ᱫᱚ, ᱥᱤᱢ ᱫᱚ᱾ ᱟᱹᱜᱩᱭᱮᱢ, ᱟᱹᱜᱩᱭᱮᱢ᱾ ᱱᱚᱰᱮ ᱜᱮ ᱦᱮᱱᱟᱭᱟ᱾ ᱵᱟᱭ ᱟᱸᱡᱚᱢᱚᱜ ᱠᱟᱱᱟ ᱪᱮᱛᱟ?